ᱛᱟᱞᱮ ᱡᱟᱹᱯᱤᱫ ᱞᱮᱜᱼᱟᱭ, ᱵᱮᱨᱮᱫ ᱮᱱᱟᱭ᱾ ᱟᱫᱚ ᱱᱤᱛᱚᱜ ᱫᱚ ᱟᱞᱮ ᱚᱲᱟᱜ ᱦᱚᱲ ᱥᱟᱞᱟᱜ ᱱᱤᱛᱚᱜ ᱫᱚᱠᱤᱱ ᱯᱟᱲᱦᱟᱜᱼᱟ᱾ ᱟᱫᱚ ᱵᱚᱱ ᱧᱮᱞ ᱠᱤᱱᱟ᱾ ᱫᱮᱞᱟ ᱵᱚ ᱛᱚᱵᱮ ᱵᱚᱱ ᱧᱮᱞ ᱠᱤᱱᱟ ᱪᱮᱫ ᱞᱮᱠᱟ ᱠᱤᱱ ᱯᱟᱲᱦᱟᱜ ᱠᱟᱱᱟ᱾ ᱥᱴᱟᱨᱴ᱾ ᱱᱤᱛᱚᱜ ᱵᱟᱵᱟ ᱯᱟᱹᱲᱤ ᱱᱤᱛᱚᱜ ᱫᱚ ᱱᱟᱦᱟᱜ ᱧᱮᱞ ᱞᱮᱜᱮ ᱵᱚ᱾ ᱵᱟᱹᱵᱩ, ᱱᱚᱣᱟ ᱪᱮᱫ ᱠᱟᱯᱞᱟᱠ ᱠᱟᱱᱟ? ᱯᱷᱤᱱᱞᱮᱱᱰ᱾ ᱯᱷᱤᱱᱞᱮᱱᱰ, ᱟᱯᱮ ᱵᱚᱱ ᱧᱮᱞ ᱧᱚᱜ ᱞᱮᱜᱮ᱾ ᱟᱨ ᱫᱚᱦᱲᱟ ᱞᱟᱹᱭ ᱢᱮ ᱱᱚᱰᱮ ᱠᱚᱭᱚᱜ ᱠᱟᱛᱮ᱾ ᱯᱷᱤᱱᱞᱮᱱᱰ᱾ ᱦᱳᱭ, ᱚᱸᱰᱮ ᱛᱟᱦᱮᱱᱟ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱯᱷᱤᱱᱞᱮᱱᱰ᱾ ᱦᱮᱸ, ᱦᱮᱸ᱾ ᱱᱚᱣᱟ ᱵᱟᱹᱵᱩ ᱪᱮᱫ ᱠᱟᱯᱞᱟᱠ? ᱵᱩᱞᱜᱮᱨᱤᱭᱟ᱾ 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 ᱚᱸᱰᱮ ᱜᱮ ᱛᱟᱦᱮᱱ ᱢᱮ, ᱚᱸᱰᱮ ᱜᱮ ᱫᱩᱲᱩᱵ᱾ ᱚᱱᱛᱮ ᱠᱚᱭᱚᱜ ᱢᱮ, ᱵᱟᱵᱟ ᱥᱮᱫ ᱠᱚᱭᱚᱜ ᱠᱟᱜ ᱢᱮ᱾ ᱧᱮᱞ ᱠᱚᱫᱚ ᱵᱚᱱ ᱵᱩᱞᱜᱮᱨᱤᱭᱟ ᱜᱮ᱾ ᱵᱩᱞᱜᱮᱨᱤᱭᱟ ᱜᱮ᱾ ᱮᱥᱴᱳᱱᱤᱭᱟ᱾ ᱱᱚᱣᱟ ᱫᱚ ᱢᱮᱱᱮᱜᱼᱟ ᱮᱥᱴᱳᱱᱤᱭᱟ᱾ ᱦᱮᱸ, ᱱᱚᱰᱮ ᱛᱤᱸᱜᱩ ᱠᱚᱜ ᱢᱮ᱾ ᱠᱷᱟᱹᱞᱤ ᱪᱩᱠᱩᱲ ᱵᱩᱠᱩᱲ ᱵᱟᱲᱟᱜ ᱟᱭ᱾ Don't move. ᱦᱮᱸ, ᱚᱸᱰᱮ, ᱚᱸᱰᱮ᱾ ᱜᱮ ᱧᱮᱞ ᱧᱚᱜ ᱞᱮᱜᱮ ᱵᱚᱱ ᱮᱥᱴᱳᱱᱤᱭᱟ ᱜᱮ᱾ ᱦᱳᱭ, ᱴᱷᱤᱠ ᱜᱮᱭᱟ᱾ ᱱᱚᱣᱟ ᱫᱚ ᱵᱟᱹᱵᱩ ᱚᱠᱟ ᱯᱷᱞᱟᱜ ᱠᱟᱱᱟ? ᱤᱴᱟᱞᱤ᱾ ᱦᱮᱸ? ᱤᱴᱟᱞᱤ᱾ ᱤᱴᱟᱞᱤ᱾ ᱤᱴᱟᱞᱤ ᱱᱟᱦᱟᱜ ᱮ ᱞᱟᱹᱭ ᱠᱮᱜᱼᱟ᱾ ᱤᱴᱟᱞᱤ᱾ ᱳᱠᱮ, ᱠᱚᱨᱮᱠᱴ ᱜᱮᱭᱟ ᱱᱟᱦᱟᱜ᱾ ᱤᱴᱟᱞᱤ ᱜᱮ ᱱᱟᱦᱟᱜ᱾ ᱱᱚᱣᱟ ᱫᱚ ᱵᱟᱹᱵᱩ ᱚᱠᱟ ᱯᱷᱞᱟᱜ, ᱚᱠᱟ ᱫᱤᱥᱚᱢ ᱨᱮᱱᱟᱜ ᱯᱷᱞᱟᱜ ᱠᱟᱱᱟ? ᱪᱮᱠ ᱨᱤᱯᱟᱵᱽᱞᱤᱠ᱾ ᱟᱪᱪᱷᱟ, ᱪᱮᱠ ᱨᱤᱯᱟᱵᱽᱞᱤᱠ᱾ ᱪᱮᱠ ᱜᱚᱬᱚ ᱨᱟᱡᱽᱡᱚ ᱦᱚᱸᱠᱚ ᱢᱮᱛᱟᱜᱼᱟ᱾ ᱟᱪᱪᱷᱟ᱾ ᱩᱲᱤᱭᱟ ᱠᱚᱛᱮ ᱫᱚ᱾ ᱦᱮᱸ, ᱦᱟᱯᱮ ᱥᱮᱫ ᱠᱮᱢ᱾ ᱥᱟᱹᱦᱤ ᱜᱮ ᱢᱮᱱ ᱟᱠᱟᱫᱼᱟᱭ᱾ ᱦᱳᱭ᱾ C, C, E, C, C, H. ᱟᱨ ᱱᱚᱣᱟ ᱚᱠᱟ ᱨᱮᱭᱟᱜ? This one is C, C. C, C is silent here, okay? ᱱᱚᱣᱟ ᱫᱚ? Spain. ᱱᱚᱣᱟ ᱫᱚ ᱥᱯᱮᱱ ᱨᱮᱱᱟᱜ ᱥᱯᱮᱱ ᱨᱮᱭᱟᱜ ᱱᱟᱦᱟᱜ ᱞᱟᱹᱭ ᱠᱮᱜᱼᱟ, ᱥᱯᱮᱱ ᱨᱮᱭᱟᱜ ᱯᱷᱞᱟᱜ᱾ ᱟᱫᱚ ᱵᱚᱱ ᱧᱮᱞᱟ᱾ ᱦᱮᱸ, ᱦᱮᱸ, ᱦᱮᱸ᱾ ᱟᱹᱞᱤᱧ ᱦᱟᱸᱜ ᱱᱚᱰᱮ ᱫᱮᱠᱷᱟᱣ ᱵᱤᱱ᱾ ᱦᱮᱸ᱾ ᱱᱤᱛᱚᱜ ᱫᱚ ᱟᱨ ᱢᱤᱫᱴᱤᱡ ᱠᱟᱱᱴᱨᱤ, ᱳᱥᱮᱱᱤᱭᱟ᱾ ᱳᱥᱮᱱᱤᱭᱟ ᱠᱟᱱᱴᱨᱤᱥ ᱱᱟᱦᱟᱜ᱾ ᱳᱥᱮᱱᱤᱭᱟᱱ ᱠᱟᱱᱴᱨᱤᱥ ᱱᱟᱦᱟᱜ, ᱦᱮᱸ ᱪᱮ? ᱦᱮᱸ᱾ ᱡᱟᱦᱟᱸ ᱠᱚ ᱫᱚᱨᱭᱟ ᱫᱷᱟᱨᱮ ᱠᱚᱨᱮ ᱯᱟᱞᱮ ᱛᱟᱦᱮᱱᱟ, ᱚᱱᱟ ᱠᱟᱱᱴᱨᱤ ᱠᱚᱨᱮ ᱫᱚ᱾ ᱦᱮᱸ, ᱦᱮᱸ᱾ ᱮᱱᱠᱷᱟᱱ ᱵᱟᱹᱵᱩ, ᱱᱚᱣᱟ ᱫᱚ ᱚᱠᱟ ᱫᱤᱥᱚᱢ ᱨᱮᱱᱟᱜ ᱯᱷᱞᱟᱜ ᱠᱟᱱᱟ ᱵᱟᱹᱵᱩ? ᱯᱟᱞᱟᱣ᱾ ᱵᱟᱠᱚ ᱚᱱᱠᱟᱭᱟ᱾ ᱯᱟᱞᱟᱣ᱾ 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 P A L A. ᱟᱪᱪᱷᱟ, ᱯᱟᱞᱟᱣ᱾ ᱚᱸᱰᱮ ᱫᱮᱠᱷᱟᱣ ᱵᱤᱱ ᱥᱩᱨ ᱧᱚᱜ ᱠᱟᱛᱮ᱾ ᱵᱟᱨᱟᱵᱚᱨ ᱜᱮ᱾ ᱟᱵᱚ ᱫᱚ ᱫᱤᱥᱚᱢ ᱠᱚ ᱱᱚᱣᱟ ᱵᱟᱵᱚ ᱟᱸᱡᱚᱢ ᱟᱠᱟᱫᱟ᱾ ᱦᱳᱭ, ᱛᱮᱦᱮᱧ᱾ ᱱᱚᱣᱟ ᱫᱚ ᱱᱟᱣᱩ᱾ ᱱᱟᱵᱩ ᱥᱮ ᱱᱟᱣᱩ? N A U R U. ᱟᱪᱪᱷᱟ, ᱱᱟᱣᱨᱩ᱾ ᱵᱚᱨᱟᱵᱚᱨ ᱜᱮ ᱞᱟᱹᱭ ᱠᱟᱜᱼᱟ᱾ ᱟᱢ ᱚᱸᱰᱮ ᱥᱩᱨ ᱪᱟᱞᱟᱜ ᱢᱮ᱾ New Zealand, New Zealand. New Zealand. ᱱᱤᱭᱟᱹ ᱫᱚ ᱱᱤᱭᱩ ᱡᱤᱞᱮᱱᱰ ᱠᱟᱱᱟ᱾ ᱵᱚᱨᱟᱵᱚᱨ ᱜᱮ ᱫᱚᱨᱭᱟ ᱫᱷᱟᱨᱮ ᱨᱮᱜᱮ ᱛᱟᱦᱮᱱᱟ ᱱᱚᱣᱟ ᱦᱚᱸ᱾ ᱦᱮᱸ᱾ ᱫᱚᱨᱭᱟ ᱵᱷᱤᱛᱨᱤ ᱨᱮᱜᱮ ᱢᱮᱱᱟᱜᱼᱟ ᱱᱚᱣᱟ ᱫᱤᱥᱚᱢ ᱫᱚ᱾ ᱟᱪᱪᱷᱟ, ᱦᱮᱸ, ᱦᱮᱸ᱾ New Zealand. ᱦᱮᱸ, ᱱᱚᱣᱟ ᱚᱠᱟᱨᱮ? ᱫᱚ ᱟᱵᱚ French Polynesia. ᱱᱚᱰᱮ ᱫᱚ ᱧᱮᱞ ᱠᱟᱛᱮ ᱞᱟᱹᱭ ᱢᱮ᱾ French Polynesia. It's ᱟᱪᱪᱷᱟ᱾ Part of France. ᱟᱪᱪᱷᱟ, ᱞᱟᱹᱭᱮᱫᱼᱟ ᱯᱷᱨᱟᱱᱥ ᱨᱮᱱᱟᱜ ᱢᱤᱫᱴᱤᱡ ᱤᱭᱟᱹ ᱠᱟᱱᱟ᱾ ᱯᱷᱨᱟᱱᱥ ᱯᱚᱞᱤᱱᱮᱥᱤᱭᱟ ᱠᱟᱱᱟ᱾ ᱦᱮᱸ, ᱱᱚᱰᱮ ᱫᱮᱠᱷᱟᱣ ᱧᱚᱜ ᱵᱤᱱ᱾ New Caledonia. ᱱᱤᱛᱚᱜ ᱫᱚ ᱱᱚᱣᱟ ᱫᱚ ᱞᱟᱹᱭ ᱢᱮ ᱚᱱᱟ᱾ Caledonia. Spelling ᱞᱟᱹᱭ ᱢᱮᱥᱮ ᱵᱟᱹᱵᱩ᱾ N ᱟᱹᱰᱤ ᱡᱤᱞᱤᱧᱟ᱾ ᱮ, ᱱᱚᱛᱮ, ᱱᱚᱛᱮ᱾ ᱟᱪᱪᱷᱟ ᱥᱮ ᱠᱚ ᱞᱟᱹᱭᱟ᱾ D O N I A. ᱟᱪᱪᱷᱟ, ᱱᱤᱭᱩ ᱠᱟᱞᱮᱰᱳᱱᱤᱭᱟ, ᱴᱷᱤᱠ ᱜᱮ ᱞᱟᱹᱭ ᱠᱟᱜᱼᱟᱭ᱾ Samoa. Samoa. ᱥᱟᱢᱳᱞᱟ ᱞᱟᱹᱭᱮᱜᱼᱟ᱾ ᱪᱮᱫ ᱞᱮᱠᱟ? ᱵᱟᱨᱟᱵᱚᱨ ᱜᱮ ᱥᱟᱢᱳᱟ᱾ ᱦᱮᱸ᱾ Fiji. ᱱᱚᱛᱮ ᱧᱚᱜ ᱠᱟᱛᱮ ᱫᱮᱠᱷᱟ ᱧᱚᱜ ᱢᱮ᱾ Fiji. ᱦᱳᱭ, ᱦᱳᱭ᱾ ᱯᱷᱤᱡᱤ ᱫᱤᱥᱚᱢ ᱦᱚᱸ᱾ ᱦᱮᱸ, ᱟᱢ ᱱᱚᱰᱮ ᱥᱩᱨ ᱧᱚᱜ ᱛᱤᱸᱜᱩᱱ ᱢᱮ, ᱵᱟᱯᱟ ᱥᱩᱨ ᱨᱮ᱾ ᱚᱱᱟ ᱫᱚ ᱚᱠᱟ ᱨᱮᱭᱟᱜ ᱱᱟᱦᱟᱜ? ᱯᱷᱤᱡᱤ ᱠᱟᱱᱟ᱾ ᱟᱪᱪᱷᱟ᱾ ᱦᱳᱭ, ᱦᱳᱭ᱾ ᱯᱷᱤᱡᱤ ᱠᱟᱱᱟ᱾ ᱦᱮᱸ, ᱦᱮᱸ᱾ ᱱᱚᱣᱟ ᱫᱚ ᱟᱵᱚ ᱠᱟᱱ, ᱱᱚᱣᱟ ᱫᱚ ᱚᱠᱟ ᱨᱮᱱᱟᱜ ᱠᱟᱱᱟ? Vanuatu. ᱦᱮᱸ, ᱟᱵᱚ ᱠᱚ ᱱᱟᱣᱟ ᱱᱟᱣᱟ ᱡᱤᱱᱤᱥ ᱟᱵᱚ ᱫᱚ ᱵᱟᱵᱚ ᱟᱸᱡᱚᱢ ᱟᱠᱟᱫᱼᱟ, ᱤᱧ ᱫᱚ ᱵᱟᱹᱧ ᱟᱸᱡᱚᱢ ᱜᱚᱫ ᱟᱠᱟᱫᱼᱟ᱾ ᱢᱟᱥᱮ, ᱢᱟᱥᱮ, ᱱᱚᱰᱮ ᱥᱩᱨ ᱫᱷᱟᱨᱟ ᱧᱚᱜ ᱫᱮᱠᱷᱟᱣ ᱵᱤᱱ᱾ ᱵᱟᱱᱟᱣᱟᱛᱩ᱾ ᱦᱮᱸ᱾ ᱵᱟᱨᱟᱵᱚᱨ ᱜᱮ ᱞᱟᱹᱭ ᱠᱟᱜᱼᱟ᱾ ᱱᱤᱛᱚᱜ ᱫᱚ ᱟᱨ ᱢᱤᱫᱴᱤᱡ ᱯᱮᱡᱽ ᱵᱚᱱ ᱧᱮᱞ ᱧᱚᱜᱟ᱾ ᱦᱳᱭ, ᱦᱳᱭ᱾ ᱱᱚᱣᱟ ᱫᱚ ᱚᱠᱟ ᱠᱟᱱᱟ ᱫᱤᱥᱚᱢ ᱨᱮᱱᱟᱜ? ᱚᱠᱟ ᱨᱮᱭᱟᱜ ᱠᱟᱱᱟ ᱵᱟᱯᱟ? Solomon Islands. Solomon Islands. ᱡᱳᱨ ᱥᱮ ᱞᱟᱹᱭ ᱢᱮᱥᱮ ᱱᱚᱰᱮ, ᱵᱟᱹᱧ ᱟᱸᱡᱚᱢ ᱴᱷᱤᱠ᱾ Solomon Islands. Solomon island ᱠᱟᱱᱟ ᱱᱚᱣᱟ ᱫᱚ᱾ ᱟᱪᱪᱷᱟ, ᱟᱪᱪᱷᱟ, ᱦᱚᱸ, ᱦᱚᱸ, ᱦᱚᱸ᱾ Solomon Island, island. Countries. Oh. It's very hard for me. ᱱᱚᱣᱟ ᱫᱚ ᱚᱠᱟ ᱠᱟᱱᱟ? North Mariana Islands. ᱱᱚᱛᱮ ᱞᱟᱹᱭ ᱢᱮ᱾ Mariana Islands. ᱟᱪᱪᱷᱟ, North Mariana Islands. But I can't even spell it right. Okay. For my saying. ᱱᱚᱰᱮ ᱫᱮᱠᱷᱟ ᱧᱚᱜ ᱵᱤᱱ᱾ Northern. Oh! ᱵᱟᱨᱟᱵᱟᱨ ᱜᱮ᱾ Northern ᱟᱨ I missed. ᱵᱟᱝᱟ, ᱱᱚᱰᱮ ᱛᱤᱸᱜᱩᱱ ᱢᱮ ᱯᱟᱥᱮ ᱠᱷᱚᱡ᱾ ᱚᱱᱟ ᱞᱟᱹᱭ ᱢᱮ, ᱚᱱᱟ ᱨᱮᱭᱟᱜ᱾ What is this country name? Micronesia. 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 I make a mistake there. Micro. ᱴᱷᱤᱠ ᱜᱮᱢ ᱞᱟᱹᱭ ᱠᱟᱜᱼᱟ᱾ Northern Mariana. ᱵᱟᱨᱟᱵᱟᱨ᱾ ᱦᱳᱭ, ᱵᱚᱨᱟᱵᱚᱨ ᱜᱮᱢ ᱞᱟᱹᱭ ᱠᱟᱜᱼᱟ, ᱦᱚᱸ᱾ ᱱᱚᱣᱟ ᱫᱚ? ᱦᱳᱭ, ᱦᱳᱭ, ᱦᱟᱱᱟ ᱞᱟᱹᱭ ᱢᱮ᱾ ᱱᱚᱣᱟ ᱫᱚ? Kiribati. ᱠᱤᱨᱤᱵᱟᱴᱤ ᱨᱮᱱᱟᱜ ᱠᱟᱱᱟ᱾ ᱡᱳᱨ ᱥᱮ ᱞᱟᱹᱭ ᱢᱮ, ᱟᱡᱟ, ᱟᱡᱟ᱾ ᱛᱟᱦᱮᱱᱟ, ᱛᱟᱦᱮᱱᱟ᱾ ᱠᱤᱨᱤᱵᱟᱴᱤ ᱨᱮᱱᱟᱜ ᱫᱤᱥᱚᱢ ᱦᱟᱸᱜ ᱧᱮᱞ ᱧᱚᱜ ᱟᱵᱚᱱ᱾ ᱠᱤᱨᱤᱵᱟᱴᱤ᱾ ᱳᱠᱮ, ᱵᱚᱨᱟᱵᱚᱨ ᱜᱮᱭᱟ᱾ ᱦᱮᱸ᱾ ᱱᱚᱣᱟ ᱫᱚ ᱚᱠᱟ ᱫᱤᱥᱚᱢ ᱨᱮᱱᱟᱜ ᱵᱟᱵᱟ? New. ᱦᱮᱸ? New. New ᱜᱮ? No! ᱟᱪᱪᱷᱟ ᱥᱮ ᱞᱟᱹᱭ ᱢᱮ᱾ NIUE. ᱟᱪᱪᱷᱟ᱾ ᱟᱪᱪᱷᱟ᱾ ᱵᱚᱨᱟᱵᱚᱨ᱾ ᱦᱮᱸ, ᱦᱮᱸ᱾ I am wrong. ᱦᱳᱭ, ᱦᱳᱭ, ᱴᱷᱤᱠ ᱜᱮᱭᱟ᱾ ᱳᱠᱮ᱾ ᱱᱚᱣᱟ ᱫᱚ ᱚᱠᱟ ᱨᱮᱱᱟᱜ ᱠᱟᱱᱟ? Tonga. ᱴᱚᱝᱜᱟ᱾ ᱦᱮᱸ, ᱦᱮᱸ᱾ I wanna try again. ᱦᱳᱭ, ᱟᱨ ᱫᱚᱦᱲᱟ ᱞᱟᱹᱭ ᱢᱮ, ᱚᱱᱟ ᱚᱠᱟ ᱨᱮᱭᱟᱜ ᱠᱟᱱᱟ? ᱴᱚᱝᱜᱟ᱾ ᱱᱚᱣᱟ ᱫᱚ ᱚᱠᱟ ᱨᱮᱱᱟᱜ ᱠᱟᱱᱟ? Australia. ᱱᱚᱣᱟ ᱫᱚ ᱚᱥᱴᱨᱮᱞᱤᱭᱟ ᱱᱟᱦᱟᱜ᱾ ᱱᱚᱣᱟ ᱠᱚ ᱡᱚᱛᱚ ᱫᱚᱨᱭᱟ ᱵᱷᱤᱛᱤᱨ ᱨᱮ᱾ ᱦᱮᱸ, ᱦᱮᱸ, ᱦᱮᱸ᱾ ᱦᱳᱭ, ᱚᱱᱟ ᱱᱟᱦᱟᱜ ᱫᱚᱦᱲᱟ ᱵᱚᱱ ᱞᱟᱹᱭ ᱨᱮ᱾ ᱦᱳᱭ, ᱦᱳᱭ᱾ ᱚᱥᱴᱨᱮᱞᱤᱭᱟ ᱱᱟᱦᱟᱜ ᱚᱱᱮ᱾ ᱱᱚᱣᱟ ᱫᱚ? ᱢᱟ ᱫᱩᱲᱩᱵ ᱢᱮ, ᱫᱩᱲᱩᱵ ᱢᱮ, ᱵᱟᱠᱚ ᱜᱤᱛᱤᱡᱼᱟ᱾ ᱱᱚᱣᱟ ᱫᱚ ᱚᱠᱟ ᱨᱮᱱᱟᱜ ᱠᱟᱱᱟ? Tuvalu. ᱟᱪᱪᱷᱟ ᱥᱮ ᱞᱟᱹᱭᱟᱠᱚ᱾ Tuvalu. ᱟᱪᱪᱷᱟ ᱥᱮ᱾ Tuvalu. ᱳᱠᱮ, ᱴᱩᱵᱟᱞᱩ᱾ ᱴᱩᱵᱟᱞᱩ, ᱵᱟᱨᱟᱵᱚᱨ᱾ ᱵᱟᱨᱟᱵᱚᱨ ᱜᱮᱭᱟ ᱱᱟᱦᱟᱜ᱾ ᱪᱟᱵᱟᱭᱮᱱᱟ᱾ ᱚᱠᱟ ᱨᱮᱭᱟᱜ ᱠᱟᱱᱟ ᱚᱱᱟ? Northern Mariana Islands. ᱳᱠᱮ᱾ ᱢᱟᱨᱤᱭᱟᱱᱟ᱾ ᱪᱚᱞᱚ, ᱪᱚᱞᱚ, ᱡᱚᱦᱟᱨ ᱧᱚᱜ ᱟᱠᱚ ᱢᱮ᱾ ᱡᱚᱦᱟᱨ ᱜᱮ ᱢᱮᱛᱟ ᱠᱚ᱾ ᱥᱟᱱᱟᱢ ᱠᱚ ᱡᱚᱦᱟᱨ ᱜᱮ᱾ ᱦᱮᱸ᱾ ᱥᱟᱱᱟᱢ ᱠᱚᱜᱮ ᱟᱞᱚ ᱯᱮ ᱦᱤᱲᱤᱧᱟ᱾ ᱜᱷᱟᱱᱴᱤ ᱛᱟᱞ ᱫᱚ᱾ ᱥᱟᱵᱥᱠᱨᱟᱭᱤᱵ, ᱞᱟᱭᱤᱠ᱾ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱥᱮᱭᱟᱨ, ᱥᱟᱵᱥᱠᱨᱟᱭᱤᱵ, ᱞᱟᱭᱤᱠ᱾ ᱟᱨ ᱞᱟᱭᱤᱠ ᱫᱚ ᱟᱞᱚ ᱯᱮ ᱦᱤᱲᱤᱧᱟ᱾ ᱦᱮᱸ, ᱟᱞᱚ ᱯᱮ ᱦᱤᱲᱤᱧᱟ᱾ And English ᱢᱟ ᱵᱚᱞᱚ, don't forget to hit the bell icon. ᱵᱚᱞᱚ, ᱵᱚᱞᱚ᱾ ᱤᱛᱱᱟ ᱡᱳᱨ ᱥᱮ, ᱩᱱᱟᱹᱜ ᱡᱳᱨ ᱫᱚ ᱵᱟᱠᱚ ᱨᱚᱲᱟ, ᱵᱟᱹᱭ ᱵᱟᱹᱭ ᱫᱷᱟᱨᱟ᱾ Don't forget to hit the bell icon. Don't forget to hit the bell icon. Okay. Okay. ᱟᱹᱰᱤ ᱜᱷᱟᱹᱲᱤᱡ ᱯᱟᱲᱦᱟᱣ ᱯᱟᱲᱦᱟᱣ ᱛᱮ ᱩᱱᱤ ᱦᱚᱸ ᱵᱮᱡᱟᱨ ᱜᱮ ᱵᱩᱡᱷᱟᱹᱣ ᱠᱮᱜᱼᱟ᱾ ᱵᱮᱡᱟᱨ ᱜᱚᱫ ᱮᱱᱟᱭ᱾ ᱟᱫᱚ ᱞᱚᱜᱚᱱᱚᱜᱼᱟ ᱜᱤᱫᱽᱨᱟᱹ ᱠᱟᱛᱷᱟ ᱢᱟ᱾ ᱞᱚᱜᱚᱱᱚᱜ ᱠᱟᱱᱟᱭ ᱮᱱᱟᱝ ᱠᱷᱚᱱ᱾ ᱵᱟᱲᱟᱭᱟ ᱛᱚ᱾ ᱦᱮᱸ᱾ ᱚᱱᱟ ᱪᱤᱠᱟᱹ ᱩᱱᱤ ᱦᱚᱸ ᱵᱤᱥᱛᱤ ᱜᱷᱟᱹᱲᱤᱡ ᱵᱟᱭ ᱯᱟᱲᱦᱟᱣ ᱫᱟᱲᱮᱭᱟᱜᱼᱟ᱾ ᱢᱤᱫ ᱴᱷᱮᱱ ᱛᱮᱦᱮᱧ ᱩᱱᱟᱹᱜ ᱜᱷᱟᱹᱲᱤᱡ ᱮ ᱫᱩᱲᱩᱵ ᱮᱱᱟ, ᱵᱟᱠᱷᱟᱱ ᱩᱱᱟᱹᱜ ᱜᱷᱟᱹᱲᱤᱡ ᱦᱚᱸ ᱵᱟᱭ ᱫᱩᱲᱩᱵ ᱟᱭ, ᱠᱷᱟᱹᱞᱤ ᱪᱩᱰᱩᱞ ᱢᱩᱰᱩᱞ ᱵᱟᱲᱟᱜ ᱟᱭ᱾ ᱦᱳᱭ, ᱦᱳᱭ᱾ ᱦᱳᱭ, ᱟᱨ ᱪᱮᱫ ᱠᱚᱵᱤᱱ ᱞᱟᱹᱭ ᱧᱚᱜᱟ? ᱟᱫᱚ ᱤᱱᱟᱹᱜᱮ, ᱛᱮᱦᱮᱧ ᱫᱚ ᱤᱱᱟᱹ ᱜᱮᱵᱚ ᱛᱷᱩᱠᱟᱹᱢ ᱠᱟᱜᱼᱟ᱾ ᱟᱨᱚ ᱱᱚᱝᱠᱟ ᱱᱟᱜ ᱜᱮ, ᱱᱮᱥ ᱨᱮᱱᱟᱜ ᱯᱷᱞᱟᱜ ᱫᱚ ᱵᱟᱝᱟ᱾ ᱟᱵᱚ ᱯᱨᱤᱛᱷᱤᱵᱤ ᱨᱮᱱᱟᱜ ᱡᱟᱦᱟᱱᱟᱜ ᱠᱟᱱᱴᱨᱤ ᱚᱠᱟ ᱚᱠᱟ ᱠᱚᱨᱮ ᱢᱮᱱᱟᱜᱼᱟ ᱱᱟᱜ, ᱞᱳᱠᱮᱥᱚᱱ ᱵᱚ ᱧᱮᱞᱟ᱾ ᱮᱭᱥᱮ ᱜᱮ ᱵᱞᱟᱝᱠ ᱜᱮ ᱛᱟᱦᱮᱱᱟ ᱟᱨ ᱩᱱᱤ ᱵᱚ ᱠᱩᱞᱤᱭᱮᱭᱟ, ᱪᱮᱫ ᱞᱮᱠᱟ ᱚᱱᱟ ᱫᱚ, ᱚᱱᱟ ᱮᱨᱤᱭᱟ ᱨᱮᱫᱚ ᱚᱠᱟ ᱠᱟᱱᱴᱨᱤ ᱫᱤᱥᱚᱢ ᱢᱮᱱᱟᱜᱼᱟ, ᱚᱱᱠᱟᱱᱟᱜ ᱵᱚ ᱠᱩᱞᱤᱭᱮᱭᱟ᱾ ᱦᱮᱸ᱾ ᱧᱮᱞᱟᱵᱚ ᱛᱤᱱᱟᱹᱜ ᱪᱮᱫ ᱤᱫᱤᱭᱮᱫᱼᱟ ᱱᱟᱜ, ᱪᱮᱫ ᱠᱟᱛᱮ ᱱᱟᱜ ᱟᱫᱚ ᱱᱟᱜ ᱵᱷᱤᱰᱤᱭᱳ ᱱᱟᱜ ᱞᱮ ᱟᱹᱜᱩᱭᱟ᱾ ᱟᱪᱪᱷᱟ᱾ ᱢᱟ ᱛᱟᱦᱚᱞᱮ ᱡᱷᱚᱛᱚ ᱫᱚ ᱟᱹᱞᱤᱧ ᱯᱟᱦᱴᱟ ᱠᱷᱚᱱ ᱡᱚᱦᱟᱨ᱾ ᱦᱮᱸ᱾ ᱟᱨ ᱛᱮᱦᱮᱧ ᱱᱚᱣᱟ ᱵᱷᱤᱰᱤᱭᱳ ᱠᱚ ᱪᱮᱫ ᱞᱮᱠᱟ ᱯᱮ ᱠᱩᱥᱤᱭᱟᱜ ᱛᱟᱵᱚᱱᱟ, ᱵᱟᱯᱮ ᱠᱩᱥᱤᱭᱟᱜ ᱛᱟᱵᱚᱱᱟ? ᱠᱩᱥᱤᱭᱟᱜ ᱠᱷᱟᱱ ᱯᱮ ᱞᱟᱭᱤᱠ ᱛᱟᱵᱚᱱ ᱯᱮ, ᱦᱮᱸ ᱪᱮ? ᱟᱨ ᱥᱮᱭᱟᱨ ᱛᱟᱵᱚᱱ ᱯᱮ, ᱟᱨ ᱠᱚᱢᱮᱱᱴ ᱫᱚ ᱟᱞᱚᱵᱚᱱ ᱦᱤᱲᱤᱧ ᱢᱟ᱾ ᱚ, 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 ᱵᱟ᱾ ᱟᱨ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱞᱮ ᱱᱚᱜᱼᱚ ᱱᱚᱣᱟ ᱡᱟᱦᱟᱸ ᱪᱮᱱᱮᱞ ᱵᱮᱱᱟᱣᱤᱡ, ᱡᱟᱦᱟᱸᱭ ᱠᱤ ᱠᱚ ᱢᱮᱛᱟᱭᱟ ᱨᱚᱥᱢᱤᱱ ᱮᱱᱴᱟᱨᱴᱮᱱᱢᱮᱱᱴ ᱚᱯᱷᱤᱥᱤᱭᱟᱞ, ᱱᱚᱝᱠᱟ ᱜᱮ ᱱᱟᱦᱟᱜ ᱟᱹᱜᱩ ᱠᱟᱛᱮ ᱟᱨᱦᱚᱸ ᱦᱤᱡᱩᱜᱼᱟ᱾ ᱢᱟ ᱛᱟᱦᱚᱞᱮ ᱧᱮᱞ ᱛᱚᱸᱜᱮ ᱨᱮᱜᱮ ᱛᱟᱦᱮᱱ ᱛᱟᱵᱚᱱ ᱯᱮ ᱱᱟᱦᱟᱜ, ᱦᱮᱸ ᱥᱮ?